ᱥᱟᱹᱜᱩᱱ ᱡᱚᱦᱟᱨ ᱥᱟᱱᱟᱢ ᱠᱚ᱾ ᱱᱚᱣᱟ ᱵᱷᱤᱰᱤᱭᱳ ᱨᱮᱫᱚᱧ ᱵᱟᱲᱟᱭ ᱦᱚᱪᱚ ᱵᱚᱱᱟ, ᱟᱵᱚ ᱡᱟᱦᱟᱸ ᱥᱟᱱᱛᱟᱲ ᱣᱤᱠᱤᱯᱤᱰᱤᱭᱟ ᱨᱮ ᱟᱨᱴᱤᱠᱮᱞ ᱠᱚᱵᱚᱱ ᱚᱞᱮᱜᱼᱟ ᱟᱨ ᱵᱟᱝ ᱚᱱᱚᱞ ᱵᱚᱱ ᱚᱞᱮᱜᱼᱟ, ᱚᱱᱟᱨᱮ ᱪᱮᱫ ᱞᱮᱠᱟ ᱜᱚᱲᱦᱚᱱ ᱠᱚᱜᱼᱟ, ᱢᱮᱱᱫᱚ ᱥᱴᱨᱟᱠᱪᱟᱨ ᱪᱮᱫ ᱞᱮᱠᱟ ᱛᱟᱦᱮᱱᱟ, ᱟᱨ ᱥᱟᱶᱛᱮ ᱚᱱᱟ ᱟᱨᱴᱤᱠᱮᱞ ᱨᱮᱱᱟᱝ ᱴᱟᱭᱴᱮᱞ ᱵᱟᱝᱢᱟ ᱴᱚᱯᱤᱠ ᱚᱠᱟ ᱞᱮᱠᱟ ᱵᱚᱱ ᱮᱢᱟᱜᱼᱟ, ᱚᱱᱟ ᱵᱟᱵᱚᱫ ᱛᱮ᱾ ᱴᱷᱤᱠ ᱜᱮᱭᱟ᱾ ᱛᱚ ᱚᱱᱟ ᱵᱟᱲᱟᱭ ᱞᱟᱹᱜᱤᱫ ᱢᱟᱲᱟᱝ ᱨᱮ ᱚᱱᱟ ᱨᱤᱞᱮᱴᱮᱰ ᱟᱵᱚ ᱡᱟᱦᱟᱸ ᱴᱚᱯᱤᱠ ᱵᱚᱱ ᱚᱞᱮᱜᱼᱟ, ᱚᱱᱟ ᱨᱤᱞᱮᱴᱮᱰ ᱟᱵᱚ ᱠᱤᱪᱷᱩ ᱜᱟᱱ ᱟᱨᱴᱤᱠᱮᱞ ᱧᱮᱞ ᱦᱩᱭ ᱟᱵᱚᱱᱟ, ᱚᱞ ᱠᱚ ᱧᱮᱞ ᱦᱩᱭ ᱟᱵᱚᱱᱟ᱾ ᱤᱱᱟᱹ ᱫᱚ ᱢᱤᱫᱴᱟᱝ ᱵᱷᱟᱹᱜᱤ ᱟᱭᱰᱤᱭᱟ ᱵᱮᱱᱟᱜᱼᱟ᱾ ᱡᱟᱦᱟᱸ ᱞᱮᱠᱟ ᱱᱤᱛᱚᱜ ᱢᱤᱫᱴᱟᱝ ᱨᱟᱲᱟ ᱟᱠᱟᱜᱼᱟ, ᱱᱚᱣᱟ ᱫᱚ ᱦᱩᱭᱩᱜ ᱠᱟᱱᱟ ᱟᱥᱟᱢ ᱥᱴᱮᱴ, ᱥᱴᱮᱴ ᱵᱟᱵᱚᱫ ᱛᱮ ᱚᱞ ᱟᱠᱟᱱᱟ᱾ ᱟᱨ ᱚᱱᱟᱨᱮ ᱪᱮᱫ ᱪᱮᱫ ᱠᱚ ᱠᱟᱛᱷᱟ ᱠᱚ ᱚᱞ ᱟᱠᱟᱱᱟ ᱟᱨ ᱜᱚᱲᱦᱚᱱ ᱟᱠᱟᱱᱟ, ᱚᱱᱟ ᱱᱚᱰᱮ ᱠᱷᱚᱱᱟᱜ ᱵᱚᱱ ᱧᱮᱞ ᱴᱷᱤᱠᱟ᱾ ᱴᱷᱤᱠ ᱜᱮᱭᱟ᱾ ᱛᱚ ᱱᱚᱜᱼᱚᱭ ᱯᱷᱟᱥᱴ ᱮᱦᱚᱵ ᱨᱮᱵᱚᱱ ᱧᱮᱞᱮᱜᱼᱟ, ᱱᱚᱰᱮ ᱟᱥᱟᱢ ᱥᱴᱮᱴ ᱵᱟᱵᱚᱫ ᱢᱤᱫᱴᱟᱝ ᱤᱱᱴᱨᱳᱰᱟᱠᱥᱚᱱ ᱮᱢ ᱟᱠᱟᱱᱟ᱾ ᱚᱱᱟ ᱤᱱᱴᱨᱳᱰᱟᱠᱥᱚᱱ ᱯᱚᱨᱮ ᱚᱱᱟ ᱞᱟᱛᱟᱨ ᱨᱮ ᱱᱚᱣᱟ ᱫᱷᱟᱨᱮ ᱵᱚᱱ ᱧᱮᱞ ᱫᱟᱲᱮᱭᱟᱜ ᱠᱟᱱᱟ, ᱤᱱᱰᱮᱠᱥ ᱢᱮᱱᱟᱜᱼᱟ ᱩᱱᱩᱫᱩᱜ᱾ ᱟᱨ ᱱᱚᱰᱮ ᱢᱮᱱᱟᱜᱼᱟ ᱟᱥᱟᱢ ᱨᱮᱱᱟᱜ ᱧᱩᱛᱩᱢ ᱚᱢᱚᱱ, ᱛᱟᱨᱯᱚᱨᱮ ᱱᱟᱣᱟ ᱧᱩᱛᱩᱢ ᱪᱮᱫ ᱞᱮᱠᱟ ᱠᱚ ᱵᱮᱱᱟᱣ ᱠᱮᱜᱼᱟ, ᱚᱛᱱᱚ, ᱚᱱᱟ ᱨᱮᱭᱟᱜ ᱡᱤᱭᱳᱜᱨᱟᱯᱷᱤ ᱪᱮᱫ ᱢᱮᱱᱟᱜᱼᱟ, ᱴᱷᱤᱠ ᱜᱮ, ᱚᱱᱟ ᱨᱮᱭᱟᱜ ᱯᱟᱹᱨᱥᱤ, ᱚᱸᱰᱮᱱᱟᱜ ᱞᱮᱝᱜᱩᱭᱮᱡᱽ ᱠᱚ ᱵᱟᱵᱚᱫ ᱛᱮ, ᱴᱷᱤᱠ ᱜᱮ, ᱚᱱᱟ ᱠᱚ ᱢᱤᱢᱤᱫᱴᱟᱝ ᱦᱮᱰᱤᱝ ᱠᱟᱛᱮ, ᱥᱚᱵ ᱦᱮᱰᱤᱝ ᱠᱟᱛᱮ ᱠᱚ ᱵᱮᱱᱟᱣ ᱟᱠᱟᱫᱼᱟ᱾ ᱡᱟᱦᱟᱸ ᱞᱮᱠᱟ ᱱᱚᱰᱮ ᱟᱥᱟᱢ ᱨᱮᱭᱟᱜ ᱧᱩᱛᱩᱢ, ᱟᱥᱟᱢ ᱨᱮᱭᱟᱜ ᱧᱩᱛᱩᱢ ᱚᱢᱚᱱ, ᱢᱟᱱᱮ ᱟᱥᱟᱢ ᱧᱩᱛᱩᱢ ᱚᱠᱟ ᱞᱮᱠᱟᱛᱮ ᱵᱮᱱᱟᱣ ᱮᱱᱟ, ᱚᱱᱟ ᱵᱟᱵᱚᱫ ᱛᱮ ᱢᱤᱫᱴᱟᱝ ᱱᱚᱰᱮ ᱦᱮᱰᱤᱝ ᱮᱢ ᱠᱟᱛᱮ ᱚᱱᱟ ᱥᱮᱢ ᱟᱥᱟᱢ ᱨᱮᱱᱟᱝ ᱟᱨᱴᱤᱠᱮᱞ ᱵᱷᱤᱛᱨᱤ ᱨᱮᱜᱮ ᱠᱚ ᱥᱟᱢᱵᱟᱣ ᱟᱠᱟᱫᱼᱟ, ᱴᱷᱤᱠ ᱜᱮ᱾ ᱟᱨ ᱚᱱᱟ ᱥᱟᱶᱛᱮ ᱱᱚᱜᱼᱚᱭ ᱢᱮᱱᱟᱜᱼᱟ ᱚᱛᱱᱚ, ᱢᱟᱱᱮ ᱡᱤᱭᱳᱜᱨᱟᱯᱷᱤ, ᱢᱟᱱᱮ ᱚᱸᱰᱮᱱᱟᱜ ᱡᱤᱭᱳᱜᱨᱟᱯᱷᱤ ᱞᱳᱠᱮᱥᱚᱱ ᱤᱫᱤ ᱠᱟᱛᱮ ᱡᱟᱦᱟᱱᱟᱜ ᱜᱮ ᱦᱩᱭᱮᱱᱟ᱾ ᱥᱟᱶᱛᱮ ᱱᱚᱰᱮ ᱟᱵᱚ ᱵᱚᱱ ᱥᱮᱞᱮᱫ ᱫᱟᱲᱮᱭᱟᱜᱼᱟ ᱟᱥᱟᱢ ᱨᱮᱱᱟᱜ ᱱᱟᱜᱟᱢ ᱵᱟᱵᱚᱫ ᱛᱮ, ᱴᱷᱤᱠ ᱜᱮ᱾ ᱱᱚᱰᱮ ᱱᱟᱜᱟᱢ ᱵᱟᱵᱚᱫ ᱛᱮ ᱢᱤᱫᱴᱟᱝ ᱦᱮᱰᱤᱝ ᱮᱢ ᱠᱟᱛᱮ ᱱᱚᱣᱟ ᱛᱟᱞᱟ ᱨᱮᱵᱚᱱ ᱟᱵᱚ ᱵᱚᱱ ᱥᱟᱢᱵᱟᱣ ᱫᱟᱲᱮᱭᱟᱜᱼᱟ, ᱴᱷᱤᱠ ᱜᱮ᱾ ᱛᱚ ᱱᱚᱣᱟ ᱢᱟ ᱦᱩᱭᱱᱟ ᱢᱤᱫᱴᱟᱝ ᱥᱴᱮᱴ ᱤᱫᱤ ᱠᱟᱛᱮ᱾ ᱡᱩᱫᱤ ᱢᱤᱫᱴᱟᱝ ᱢᱟᱹᱱᱢᱤ ᱤᱫᱤ ᱠᱟᱛᱮ, ᱦᱚᱲ ᱤᱫᱤ ᱠᱟᱛᱮ ᱦᱩᱭ ᱠᱚᱜᱼᱟ, ᱦᱚᱲᱟᱜ ᱵᱟᱵᱚᱫ ᱛᱮᱦᱚᱸ ᱱᱟᱥᱮ ᱵᱷᱮᱜᱟᱨ ᱫᱷᱟᱨᱟ ᱛᱟᱦᱮᱱᱟ᱾ ᱡᱟᱦᱟᱸ ᱞᱮᱠᱟ ᱢᱤᱫᱴᱟᱝ ᱟᱨᱴᱤᱠᱮᱞ ᱤᱧ ᱩᱫᱩᱜᱮᱜᱼᱟ ᱱᱚᱛᱮ, ᱜᱤᱨᱤᱥ ᱪᱚᱱᱫᱨᱚ ᱢᱩᱨᱢᱩ, ᱱᱚᱣᱟ ᱨᱮ ᱟᱡᱟᱜ ᱢᱤᱫᱴᱟᱝ ᱥᱚᱨᱴ ᱤᱱᱴᱨᱳᱰᱟᱠᱥᱚᱱ ᱪᱮᱛᱟᱱ ᱨᱮ ᱛᱟᱦᱮᱸᱭᱮᱱᱟ ᱱᱚᱜᱼᱚᱭ ᱦᱟᱱᱟ ᱞᱮᱠᱟᱜᱮ᱾ ᱚᱱᱟ ᱥᱟᱶᱛᱮ ᱟᱡᱟᱜ ᱡᱤᱭᱚᱱ ᱠᱟᱛᱷᱟ ᱱᱚᱰᱮ ᱦᱮᱡ ᱮᱱᱟ᱾ ᱤᱱᱟᱹ ᱛᱟᱭᱚᱢ ᱟᱨᱦᱚᱸ ᱢᱤᱫᱴᱟᱝ ᱥᱚᱵ ᱦᱮᱰᱤᱝ ᱠᱟᱛᱮ ᱱᱚᱰᱮ ᱦᱮᱡ ᱮᱱᱟ, ᱜᱷᱟᱨᱚᱸᱡᱽ ᱠᱟᱛᱷᱟ ᱦᱮᱡ ᱮᱱᱟ ᱟᱡᱟᱜ, ᱴᱷᱤᱠ ᱜᱮᱭᱟ᱾ ᱚᱱᱟ ᱛᱟᱨᱯᱚᱨᱮ ᱟᱡᱟᱜ ᱥᱮᱪᱮᱫ ᱠᱟᱛᱷᱟ, ᱪᱮᱫ ᱠᱚᱭ ᱯᱟᱲᱦᱟᱣ ᱟᱠᱟᱱᱟ ᱚᱱᱟ ᱵᱟᱵᱚᱫ ᱛᱮ᱾ ᱟᱨ ᱚᱱᱟ ᱯᱚᱨᱮ ᱦᱩᱭᱱᱟ ᱟᱡᱟᱜ ᱱᱤᱛᱚᱜ ᱠᱟᱹᱢᱤ ᱪᱮᱫ ᱢᱮᱱᱟᱜᱼᱟ, ᱟᱡ ᱪᱮᱫ ᱠᱚᱭ ᱠᱟᱹᱢᱤ ᱠᱟᱱᱟ, ᱚᱱᱟ ᱵᱟᱵᱚᱫ ᱛᱮ ᱱᱚᱰᱮ ᱚᱞ ᱮᱱᱟ, ᱴᱷᱤᱠ ᱜᱮᱭᱟ᱾ ᱛᱚ ᱚᱱᱠᱟᱜᱮ ᱡᱩᱫᱤ ᱟᱵᱚ ᱵᱚᱱ ᱚᱞᱮᱜᱼᱟ ᱡᱟᱦᱟᱸ ᱜᱮ ᱱᱟᱣᱟ ᱢᱤᱫᱴᱟᱝ ᱟᱨᱴᱤᱠᱮᱞ, ᱮᱱᱠᱷᱟᱱ ᱟᱵᱚ ᱱᱚᱣᱟ ᱞᱮᱠᱟᱜᱮ ᱦᱮᱰᱤᱝ ᱵᱮᱱᱟᱣ ᱠᱟᱛᱮ, ᱥᱚᱵ ᱦᱮᱰᱤᱝ ᱵᱮᱱᱟᱣ ᱠᱟᱛᱮ ᱟᱵᱚ ᱵᱚᱱ ᱚᱞ ᱫᱟᱲᱮᱭᱟᱜᱼᱟ᱾ ᱡᱩᱫᱤ ᱟᱵᱚ ᱥᱚᱵ ᱦᱮᱰᱤᱝ ᱚᱠᱟ ᱞᱮᱠᱟ ᱠᱚ ᱛᱮᱭᱟᱨᱟ, ᱱᱚᱣᱟ ᱨᱮᱭᱟᱜ ᱥᱚᱵ ᱦᱮᱰᱤᱝ ᱚᱠᱟ ᱞᱮᱠᱟ ᱠᱚ ᱛᱮᱭᱟᱨᱟ, ᱚᱱᱟ ᱵᱟᱵᱚ ᱵᱟᱲᱟᱭᱟ, ᱮᱱᱠᱷᱟᱱ ᱵᱚᱱ ᱱᱚᱨᱢᱟᱞᱤ ᱱᱚᱰᱮ ᱯᱷᱮᱰᱟᱛ ᱥᱟᱯᱲᱟᱣ ᱨᱮᱵᱚᱱ ᱞᱤᱱ ᱞᱮᱠᱷᱟᱱ, ᱱᱚᱜᱼᱚᱭ ᱡᱟᱦᱟᱸ ᱵᱚᱱ ᱧᱮᱞ ᱧᱟᱢᱮᱫᱼᱟ ᱯᱷᱮᱰᱟᱛ ᱥᱟᱯᱲᱟᱣ ᱱᱚᱰᱮ ᱪᱮᱛᱟᱱ ᱨᱮ, ᱯᱷᱮᱰᱟᱛ ᱥᱟᱯᱲᱟᱣ ᱵᱚᱱ ᱧᱮᱞ ᱞᱮᱠᱷᱟᱱ ᱱᱚᱜᱼᱚ ᱱᱚᱣᱟ ᱚᱞ ᱴᱷᱮᱱ ᱵᱚᱱ ᱧᱮᱞ ᱫᱟᱲᱮᱭᱟᱜᱼᱟ ᱚᱱᱟ ᱨᱮᱱ ᱯᱷᱚᱨᱢᱮᱴ ᱪᱮᱫ ᱢᱮᱱᱟᱜᱼᱟ, ᱪᱮᱫ ᱪᱮᱫ ᱠᱚ ᱚᱞ ᱟᱠᱟᱫ ᱛᱮ ᱚᱱᱠᱟ ᱦᱮᱰᱤᱝ ᱵᱮᱱᱟᱣ ᱠᱟᱱᱟ, ᱚᱱᱟ ᱵᱚᱱ ᱧᱮᱞ ᱧᱟᱢ ᱫᱟᱲᱮᱭᱟᱜᱼᱟ᱾ ᱴᱷᱤᱠ ᱜᱮᱭᱟ, ᱛᱚ ᱱᱚᱜᱼᱚᱭ ᱱᱚᱰᱮ ᱡᱟᱦᱟᱸ ᱮᱱᱟᱝ ᱡᱤᱭᱚᱱ ᱵᱚᱱ ᱧᱮᱞᱮᱫ ᱛᱟᱦᱮᱸᱫ, ᱚᱱᱟ ᱨᱮᱭᱟᱜ ᱞᱮᱯᱷᱴ ᱥᱟᱭᱤᱰ ᱨᱮ ᱵᱟᱨᱭᱟ ᱤᱠᱩᱣᱟᱞ ᱴᱩ ᱪᱤᱱᱦᱟᱹ ᱢᱮᱱᱟᱜᱼᱟ ᱟᱨ ᱨᱟᱭᱤᱴ ᱥᱟᱭᱤᱰ ᱨᱮ ᱵᱟᱨᱭᱟ ᱤᱠᱩᱣᱟᱞ ᱴᱩ, ᱮᱱᱠᱷᱟᱱ ᱫᱚ ᱱᱚᱣᱟ ᱢᱤᱫᱴᱟᱝ ᱦᱮᱰᱤᱝ ᱵᱮᱱᱟᱣ ᱠᱟᱱᱟ᱾ ᱟᱨ ᱱᱚᱣᱟ ᱫᱚ ᱦᱮᱰᱤᱝ ᱵᱟᱵᱚᱫ ᱛᱮ ᱱᱚᱰᱮ ᱴᱷᱟᱹᱣᱠᱟᱹ ᱦᱚᱸᱵᱚᱱ ᱵᱟᱲᱟᱭ ᱫᱟᱲᱮᱭᱟᱜᱼᱟ, ᱱᱚᱰᱮ ᱡᱟᱦᱟᱸ ᱦᱮᱰᱤᱝ ᱢᱮᱱᱟᱜ ᱠᱟᱱᱟ, ᱱᱚᱰᱮ ᱠᱷᱚᱱᱟᱜ ᱚᱛᱟ ᱠᱟᱛᱮ ᱦᱚᱸ ᱟᱵᱚ ᱦᱮᱰᱤᱝ ᱵᱚᱱ ᱵᱮᱱᱟᱣ ᱫᱟᱲᱮᱭᱟᱜᱼᱟ᱾ ᱴᱷᱤᱠ ᱜᱮᱭᱟ, ᱛᱟᱨᱯᱚᱨᱮ ᱫᱚᱥᱟᱨ ᱠᱟᱛᱷᱟ ᱵᱚᱱ ᱞᱟᱹᱭᱟ, ᱡᱟᱦᱟᱸ ᱟᱨᱴᱤᱠᱮᱞ ᱨᱮᱱᱟᱝ ᱴᱟᱭᱴᱮᱞ᱾ ᱟᱨᱴᱤᱠᱮᱞ ᱨᱮᱱᱟᱝ ᱴᱟᱭᱴᱮᱞ ᱦᱚᱸ ᱠᱩᱠᱞᱤ ᱞᱮᱠᱟ ᱫᱚ ᱵᱟᱝ ᱦᱩᱭᱩᱜᱼᱟ᱾ ᱢᱤᱫᱴᱟᱝ ᱮᱠᱡᱟᱢᱯᱚᱞ ᱞᱮᱠᱟᱛᱤᱧ ᱩᱫᱩᱜ ᱟᱵᱚᱱ ᱠᱟᱱᱟ᱾ ᱤᱧ ᱡᱩᱫᱤ ᱢᱤᱫᱴᱟᱝ ᱥᱟᱨᱡᱚᱢ ᱵᱟᱦᱟ ᱫᱚ ᱪᱮᱫ ᱠᱟᱱᱟ ᱴᱟᱭᱴᱮᱞ ᱤᱧ ᱫᱚᱦᱚᱭᱟ, ᱥᱟᱨᱡᱚᱢ ᱵᱟᱦᱟ ᱫᱚ ᱪᱮᱫ ᱠᱟᱱᱟ, ᱮᱱᱠᱷᱟᱱ ᱱᱚᱣᱟ ᱢᱤᱫᱴᱟᱝ ᱠᱩᱠᱞᱤ ᱦᱩᱭᱱᱟ᱾ ᱮᱱᱠᱷᱟᱱ ᱱᱚᱝᱠᱟ ᱠᱩᱠᱞᱤ ᱞᱮᱠᱟ ᱫᱚ ᱵᱟᱵᱚ ᱵᱮᱱᱟᱣᱟ᱾ ᱤᱧ ᱱᱚᱰᱮ ᱴᱟᱭᱴᱮᱞ ᱤᱧ ᱫᱚᱦᱚ ᱫᱟᱲᱮᱭᱟᱜᱼᱟ ᱥᱩᱢᱩᱝ ᱥᱟᱨᱡᱚᱢ ᱵᱟᱦᱟ, ᱴᱷᱤᱠ ᱜᱮᱭᱟ᱾ ᱮᱱᱠᱷᱟᱱ ᱱᱚᱣᱟ ᱡᱟᱦᱟᱸ ᱮᱠᱥᱴᱨᱟ ᱦᱩᱭᱱᱟ, ᱮᱠᱥᱴᱨᱟ ᱪᱮᱫ ᱛᱟᱦᱮᱸᱭᱮᱱᱟ ᱱᱚᱰᱮ? ᱫᱚ ᱪᱮᱫ ᱠᱟᱱᱟ? ᱮᱱᱠᱷᱟᱱ ᱱᱚᱣᱟ ᱫᱚ ᱢᱤᱫᱴᱟᱝ ᱥᱯᱮᱥᱤᱯᱷᱤᱠ ᱢᱤᱫᱴᱟᱝ ᱠᱩᱠᱞᱤ ᱪᱮᱛᱟᱱ ᱨᱮ ᱪᱟᱞᱟᱣᱮᱱᱟ᱾ ᱠᱩᱠᱞᱤ ᱞᱟᱹᱱᱟᱹᱭ ᱞᱮᱠᱟ ᱫᱚ ᱱᱟᱦᱟᱜ ᱮᱱᱠᱷᱟᱱ ᱵᱟᱵᱚᱱ ᱛᱮᱭᱟᱨᱟ᱾ ᱮᱱᱠᱷᱟᱱ ᱱᱚᱰᱮ ᱟᱵᱚ ᱪᱮᱫ ᱵᱚᱱ ᱪᱤᱠᱟᱹ ᱫᱟᱲᱮᱭᱟᱜᱼᱟ? ᱥᱩᱢᱩᱝ ᱴᱟᱭᱴᱮᱞ ᱱᱚᱣᱟ ᱥᱟᱨᱡᱚᱢ ᱵᱟᱦᱟ ᱥᱩᱢᱩᱝ ᱵᱚᱱ ᱫᱚᱦᱚ ᱫᱟᱲᱮᱭᱟᱜᱼᱟ᱾ ᱮᱱᱠᱷᱟᱱ ᱥᱟᱨᱡᱚᱢ ᱵᱟᱦᱟ ᱵᱷᱤᱛᱨᱤ ᱨᱮ ᱪᱮᱫ ᱠᱚ ᱢᱮᱱᱟᱜᱼᱟ, ᱚᱱᱟ ᱨᱮᱭᱟᱜ ᱜᱩᱱ ᱪᱮᱫ, ᱚᱱᱟ ᱨᱮᱭᱟᱜ ᱵᱮᱵᱷᱟᱨ ᱪᱮᱫ, ᱚᱱᱟ ᱞᱮᱠᱟ ᱱᱚᱰᱮ ᱵᱚᱱ ᱚᱞ ᱫᱟᱲᱮᱭᱟᱜᱼᱟ᱾ ᱚᱱᱟ ᱢᱟᱱᱮ ᱚᱱᱟ ᱥᱩᱢᱩᱝ ᱱᱚᱣᱟ ᱥᱟᱨᱡᱚᱢ ᱵᱟᱦᱟ ᱴᱟᱭᱴᱮᱞ ᱫᱚᱦᱚ ᱠᱟᱛᱮ ᱚᱸᱰᱮ ᱵᱚᱱ ᱚᱞ ᱫᱟᱲᱮᱭᱟᱜᱼᱟ᱾ ᱡᱩᱫᱤ ᱥᱟᱨᱡᱚᱢ ᱵᱟᱦᱟ ᱵᱟᱵᱚᱫ ᱛᱮᱜᱮ ᱚᱞ ᱥᱟᱱᱟᱧ ᱠᱟᱱᱟ, ᱮᱱᱠᱷᱟᱱ ᱞᱟᱦᱟ ᱛᱮᱵᱚᱱ ᱧᱮᱞᱟ ᱡᱩᱫᱤ ᱚᱠᱟᱨᱮ ᱡᱩᱫᱤ ᱠᱚ ᱚᱞ ᱟᱠᱟᱫᱼᱟ ᱠᱚ ᱟᱨᱴᱤᱠᱮᱞ ᱥᱟᱨᱡᱚᱢ ᱵᱟᱦᱟ ᱵᱟᱵᱚᱫ ᱛᱮ, ᱮᱱᱠᱷᱟᱱ ᱚᱱᱟ ᱟᱨᱴᱤᱠᱮᱞ ᱨᱮᱜᱮ ᱵᱚᱱ ᱚᱞ ᱵᱟᱹᱲᱛᱤᱭᱟ᱾ ᱡᱟᱦᱟᱸ ᱞᱮᱠᱟ ᱱᱚᱰᱮ ᱥᱟᱨᱡᱚᱢ ᱵᱟᱦᱟ ᱟᱨᱴᱤᱠᱮᱞ ᱤᱧ ᱚᱰᱚᱠ ᱠᱮᱜᱼᱟ, ᱱᱚᱰᱮ ᱚᱞᱨᱮᱰᱤ ᱥᱟᱨᱡᱚᱢ ᱵᱟᱦᱟ ᱧᱩᱛᱩᱢ ᱛᱮ ᱟᱨᱴᱤᱠᱮᱞ ᱠᱚ ᱵᱮᱱᱟᱣ ᱟᱠᱟᱫᱼᱟ᱾ ᱮᱱᱠᱷᱟᱱ ᱱᱚᱰᱮ ᱚᱱᱟ ᱡᱟᱦᱟᱸ ᱠᱟᱛᱷᱟ ᱚᱞ ᱥᱟᱱᱟᱧ ᱠᱟᱱᱟ, ᱱᱚᱰᱮᱧ ᱚᱞᱟᱧ, ᱯᱟᱲᱦᱟᱣ ᱵᱤᱰᱟᱹᱣ, ᱪᱮᱫ ᱠᱚ ᱵᱟᱭ ᱥᱮᱞᱮᱫ ᱟᱠᱟᱱ ᱠᱷᱟᱱ ᱱᱟᱣᱟ ᱦᱮᱰᱤᱝ ᱠᱟᱛᱮ ᱦᱚᱸ ᱟᱨᱦᱚᱸᱧ ᱮᱰ ᱫᱟᱲᱮᱭᱟᱜᱼᱟ᱾ ᱡᱩᱫᱤ ᱤᱧ ᱱᱚᱣᱟ ᱨᱮᱱᱟᱝ ᱵᱮᱵᱷᱟᱨ ᱨᱮᱱᱟᱜ ᱵᱟᱵᱚᱫ ᱛᱮᱜᱮᱧ ᱚᱞ ᱥᱟᱱᱟᱧ ᱠᱟᱱᱟ, ᱟᱨ ᱱᱚᱰᱮ ᱵᱮᱵᱷᱟᱨ ᱨᱮ ᱟᱨ ᱠᱤᱪᱷᱤ ᱜᱟᱱ ᱵᱟᱠᱚ ᱚᱞ ᱟᱠᱟᱫᱼᱟ, ᱡᱟᱦᱟᱸ ᱞᱮᱠᱟ ᱱᱚᱰᱮ ᱦᱩᱱᱟᱹᱝ ᱢᱮᱱᱟ, ᱵᱮᱵᱷᱟᱨ ᱵᱟᱵᱚᱫ ᱛᱮ ᱵᱟᱠᱚ ᱚᱞ ᱟᱠᱟᱫᱼᱟ, ᱱᱚᱣᱟ ᱫᱚ ᱯᱷᱩᱲᱩᱜᱟᱠᱚ, ᱯᱷᱩᱲᱩᱜ ᱠᱟᱹᱢᱤ ᱨᱮ ᱦᱤᱡᱩᱜᱼᱟ, ᱴᱷᱤᱠ ᱜᱮᱭᱟ᱾ ᱡᱟᱦᱟᱸ ᱜᱮ ᱦᱩᱭᱮᱱ, ᱱᱚᱣᱟ ᱞᱮᱠᱟ ᱤᱧ ᱚᱱᱟ ᱨᱤᱞᱮᱴᱮᱰ ᱡᱟᱦᱟᱸ ᱦᱮᱰᱤᱝ ᱛᱟᱦᱮᱱᱟ, ᱚᱱᱟ ᱦᱮᱰᱤᱝ ᱵᱷᱤᱛᱨᱤ ᱨᱮᱜᱮ ᱤᱧ ᱚᱞᱟ, ᱴᱷᱤᱠ ᱜᱮᱭᱟ᱾ ᱛᱚ ᱟᱨ ᱠᱤᱪᱷᱩ ᱜᱟᱱ ᱮᱠᱡᱟᱢᱯᱚᱞ ᱤᱧ ᱫᱮᱠᱷᱟᱣ ᱟᱵᱚᱱ ᱠᱟᱱᱟ᱾ ᱡᱟᱦᱟᱸ ᱞᱮᱠᱟ ᱵᱚᱱ ᱢᱮᱱᱟ, ᱱᱚᱜᱼᱚ ᱱᱚᱰᱮ ᱟᱨᱴᱤᱠᱮᱞ ᱠᱚ ᱵᱮᱱᱟᱣ ᱟᱠᱟᱫᱼᱟ, ᱥᱟᱱᱛᱟᱲ ᱠᱚᱣᱟᱜ ᱯᱟᱹᱨᱤᱥ, ᱴᱷᱤᱠ ᱜᱮᱭᱟ᱾ ᱛᱚ ᱱᱚᱣᱟ ᱥᱟᱱᱛᱟᱲ ᱠᱚᱣᱟᱜ ᱯᱟᱹᱨᱤᱥ ᱫᱚ ᱢᱤᱫᱴᱟᱝ ᱥᱯᱮᱥᱤᱯᱷᱤᱠ ᱯᱟᱹᱨᱤᱥ ᱪᱮᱛᱟᱱ ᱨᱮᱜᱮ ᱢᱮᱱᱮᱜᱼᱟᱭ, ᱴᱷᱤᱠ ᱜᱮᱭᱟ᱾ ᱛᱚ ᱱᱚᱣᱟ ᱫᱚ ᱪᱮᱫ, ᱚᱠᱟ ᱵᱷᱤᱛᱨᱤ ᱨᱮ ᱦᱩᱱᱟᱹᱝ ᱦᱤᱡᱩᱜ ᱠᱟᱛᱷᱟ? ᱱᱚᱣᱟ ᱫᱚ ᱦᱩᱱᱟᱹᱝ ᱥᱟᱱᱛᱟᱲ ᱵᱷᱤᱛᱨᱤ ᱨᱮ ᱦᱤᱡᱩᱜ ᱠᱟᱛᱷᱟ᱾ ᱥᱟᱱᱛᱟᱲ ᱠᱚᱣᱟᱜ ᱮᱱᱮᱡ ᱥᱮᱨᱮᱧ, ᱟᱠᱚᱣᱟᱜ ᱯᱟᱹᱨᱥᱤ, ᱚᱱᱟ ᱠᱚᱫᱚ ᱢᱤᱫᱴᱟᱝ ᱡᱟᱭᱜᱟ ᱨᱮᱜᱮ ᱫᱚᱦᱚ ᱞᱮᱠᱷᱟᱱ ᱪᱮᱫ ᱪᱤᱠᱟᱹᱜᱼᱟ? ᱢᱤᱫ ᱦᱚᱲ ᱡᱟᱦᱟᱸᱭ ᱯᱟᱲᱦᱟᱣᱟ, ᱟᱡ ᱢᱤᱫ ᱫᱷᱟᱣ ᱛᱮ ᱢᱤᱫᱴᱟᱝ ᱡᱟᱭᱜᱟ ᱨᱮᱜᱮ ᱡᱚᱛᱚ ᱠᱤᱪᱷᱩ ᱟᱡ ᱮ ᱵᱟᱲᱟᱭ ᱫᱟᱲᱮᱭᱟᱜᱼᱟ᱾ ᱡᱩᱫᱤ ᱢᱤᱫ ᱦᱚᱲ ᱥᱟᱱᱛᱟᱲ ᱵᱟᱵᱚᱫ ᱛᱮ ᱵᱟᱲᱟᱭ ᱥᱟᱱᱟᱭᱮ ᱠᱟᱱ ᱠᱷᱟᱱ, ᱥᱟᱱᱛᱟᱲ ᱵᱟᱵᱚᱫ ᱛᱮ ᱱᱚᱰᱮ ᱢᱤᱫᱴᱟᱝ ᱡᱟᱦᱟᱸ ᱞᱮᱠᱟ ᱤᱱᱴᱨᱳᱰᱟᱠᱥᱚᱱ ᱮᱢ ᱟᱠᱟᱱᱟ, ᱛᱟᱨᱯᱚᱨᱮ ᱥᱟᱱᱛᱟᱲᱤ ᱯᱟᱹᱨᱥᱤ ᱮᱢ ᱟᱠᱟᱱᱟ, ᱫᱷᱚᱨᱚᱢ ᱮᱢ ᱟᱠᱟᱱᱟ, ᱮᱱᱠᱷᱟᱱ ᱱᱚᱣᱟ ᱞᱮᱠᱟ ᱜᱮ ᱡᱩᱫᱤ ᱢᱤᱫᱴᱟᱝ ᱥᱚᱵ ᱦᱮᱰᱤᱝ ᱠᱟᱛᱮ ᱱᱚᱣᱟ ᱵᱷᱤᱛᱨᱤ ᱨᱮᱜᱮ ᱢᱤᱫᱴᱟᱝ ᱯᱮᱡᱽ ᱨᱮᱜᱮ ᱵᱮᱱᱟᱣ ᱞᱮᱱᱠᱷᱟᱱ, ᱮᱴᱟᱜ ᱦᱟᱱᱟ ᱱᱚᱣᱟ ᱯᱮᱡᱽ ᱯᱟᱲᱦᱟᱣ ᱵᱟᱞᱟ ᱡᱟᱦᱟᱸᱭ ᱦᱚᱲ ᱦᱤᱡᱩᱜᱼᱟ, ᱩᱱᱤ ᱦᱟᱱᱟ ᱱᱚᱣᱟ ᱯᱮᱡᱽ ᱥᱮᱸᱫᱽᱨᱟ ᱵᱟᱭ ᱦᱩᱭᱩᱜᱼᱟ, ᱢᱤᱫᱴᱟᱝ ᱯᱮᱡᱽ ᱠᱷᱚᱱᱟᱜ ᱜᱮ ᱡᱚᱛᱚ ᱡᱤᱱᱤᱥ ᱟᱡ ᱮ ᱵᱟᱲᱟᱭ ᱫᱟᱲᱮᱭᱟᱜᱼᱟ᱾ ᱴᱷᱤᱠ ᱜᱮ, ᱮᱱᱠᱷᱟᱱ ᱱᱚᱣᱟ ᱡᱟᱦᱟᱸ ᱛᱟᱦᱮᱸᱭᱮᱱᱟ ᱦᱩᱱᱟᱹᱝ ᱥᱟᱱᱛᱟᱲ ᱠᱚᱣᱟᱜ ᱯᱟᱹᱨᱤᱥ, ᱱᱚᱣᱟ ᱫᱚ ᱮᱴᱟᱜ ᱟᱨᱴᱤᱠᱮᱞ ᱴᱟᱭᱴᱮᱞ ᱵᱟᱝ ᱵᱮᱱᱟᱣ ᱠᱟᱛᱮ, ᱱᱟᱣᱟ ᱟᱨᱴᱤᱠᱮᱞ ᱵᱟᱝ ᱵᱮᱱᱟᱣ ᱠᱟᱛᱮ, ᱱᱚᱣᱟ ᱥᱟᱱᱛᱟᱲ ᱵᱷᱤᱛᱨᱤ ᱨᱮᱜᱮ ᱦᱩᱱᱟᱹᱝ ᱱᱚᱰᱮ ᱯᱷᱮᱰᱟᱛ ᱥᱟᱯᱲᱟᱣ ᱠᱟᱛᱮ ᱪᱮᱫ ᱵᱚᱱ ᱪᱤᱠᱟᱹᱭᱟ? ᱱᱟᱣᱟ ᱢᱤᱫᱴᱟᱝ ᱦᱮᱰᱤᱝ ᱵᱚᱱ ᱛᱮᱭᱟᱨᱟ, ᱥᱚᱵ ᱦᱮᱰᱤᱝ ᱵᱚᱱ ᱛᱮᱭᱟᱨᱟ᱾ ᱦᱮᱰᱤᱝ ᱛᱮᱭᱟᱨ ᱞᱟᱹᱜᱤᱫ ᱠᱷᱟᱱ ᱪᱮᱫ ᱵᱚᱱ ᱪᱤᱠᱟᱹᱭᱟ? ᱱᱚᱰᱮ ᱱᱟᱣᱟ ᱢᱤᱫᱴᱟᱝ ᱞᱟᱭᱤᱱ ᱵᱚᱱ ᱵᱮᱱᱟᱣᱟ᱾ ᱟᱨ ᱱᱚᱰᱮ ᱡᱟᱦᱟᱸ ᱦᱮᱰᱤᱝ ᱢᱮᱱᱟᱜᱼᱟ, ᱱᱚᱰᱮ ᱞᱮᱵᱷᱮᱞ 2 ᱦᱮᱰᱤᱝ ᱵᱚᱱ ᱥᱟᱢᱵᱟᱣ ᱜᱚᱫ ᱠᱟᱜᱼᱟ᱾ ᱟᱨ ᱱᱚᱰᱮ ᱵᱚᱱ ᱯᱮᱥᱴ ᱜᱚᱫ ᱠᱟᱜᱼᱟ ᱟᱵᱚᱣᱟᱜ ᱡᱟᱦᱟᱸ ᱴᱟᱭᱴᱮᱞ ᱛᱟᱦᱮᱸ ᱠᱟᱱᱟ, ᱚᱱᱟ ᱱᱚᱰᱮᱧ ᱯᱮᱥᱴ ᱜᱚᱫ ᱠᱟᱜᱼᱟ᱾ ᱟᱨ ᱚᱱᱟ ᱞᱮᱯᱷᱴ ᱥᱟᱭᱤᱰ ᱨᱮ ᱵᱟᱨᱭᱟ ᱤᱠᱣᱟᱞ ᱴᱩ ᱢᱮᱱᱟᱜᱼᱟ, ᱨᱟᱭᱤᱴ ᱥᱟᱭᱤᱰ ᱨᱮ ᱵᱟᱨᱭᱟ ᱤᱠᱣᱟᱞ ᱴᱩ ᱢᱮᱱᱟᱜᱼᱟ᱾ ᱛᱟᱨᱯᱚᱨᱮ ᱚᱱᱟ ᱥᱮᱠᱥᱚᱱ ᱨᱮᱱᱟᱜ ᱚᱞ ᱫᱚ ᱪᱮᱫ ᱤᱧ ᱪᱤᱠᱟᱹᱭᱟ, ᱚᱱᱟ ᱥᱮᱫ ᱞᱟᱛᱟᱨ ᱥᱮᱫ ᱱᱟᱣᱟ ᱞᱟᱭᱤᱱ ᱛᱮᱭᱟᱨ ᱠᱟᱛᱮ ᱤᱧ ᱱᱚᱰᱮ ᱡᱟᱦᱟᱸ ᱛᱟᱦᱮᱸ ᱠᱟᱱᱟ ᱚᱞ, ᱱᱚᱣᱟ ᱴᱷᱟᱹᱣᱠᱟᱹ ᱤᱧ ᱱᱤᱛᱚᱜ ᱤᱧ ᱠᱚᱯᱤᱭᱟ᱾ ᱠᱚᱯᱤ ᱠᱟᱛᱮ ᱱᱚᱝᱠᱟᱧ ᱯᱮᱥᱴ ᱜᱚᱫ ᱠᱟᱜᱼᱟ᱾ ᱯᱮᱥᱴ ᱠᱟᱛᱮ ᱱᱚᱣᱟ ᱡᱟᱦᱟᱸ ᱵᱚᱫᱚᱞ ᱯᱟᱨᱥᱟᱞ ᱢᱮᱱᱟᱜᱼᱟ, ᱵᱟᱠᱷᱟᱱ ᱧᱮᱞ ᱡᱚᱝ ᱩᱫᱩᱜ ᱵᱤᱰᱟᱹᱣᱟᱹᱧ᱾ ᱮᱱᱠᱷᱟᱱ ᱱᱚᱜᱼᱚ ᱱᱚᱰᱮ ᱜᱮ ᱡᱟᱦᱟᱸ ᱥᱟᱱᱛᱟᱲ ᱟᱨᱴᱤᱠᱮᱞ ᱢᱮᱱᱟᱜᱼᱟ, ᱚᱱᱟ ᱵᱷᱤᱛᱨᱤ ᱨᱮᱜᱮ ᱱᱚᱣᱟ ᱥᱟᱱᱛᱟᱲ ᱠᱚᱣᱟᱜ ᱯᱟᱹᱨᱤᱥ ᱦᱚᱸ ᱦᱮᱡ ᱮᱱᱟ᱾ ᱱᱚᱰᱮ ᱥᱟᱱᱛᱟᱲ ᱠᱚᱣᱟᱜ ᱯᱟᱹᱨᱤᱥ ᱵᱟᱝ ᱚᱞ ᱠᱟᱛᱮ ᱱᱚᱨᱢᱟᱞ ᱟᱵᱚ ᱯᱟᱹᱨᱤᱥ ᱥᱩᱢᱩᱝ ᱦᱚᱸᱵᱚᱱ ᱚᱞ ᱫᱟᱲᱮᱭᱟᱜᱼᱟ᱾ ᱟᱨ ᱡᱚᱠᱷᱚᱱ ᱜᱮ ᱱᱚᱣᱟ ᱫᱚ ᱢᱤᱫᱴᱟᱝ ᱥᱟᱱᱛᱟᱲ ᱠᱚᱣᱟᱜ ᱟᱨᱴᱤᱠᱮᱞ ᱠᱟᱱᱟ, ᱮᱱᱠᱷᱟᱱ ᱥᱟᱱᱛᱟᱲ ᱨᱮᱱᱟᱝ ᱯᱟᱹᱨᱤᱥ ᱠᱟᱛᱷᱟ ᱜᱮ ᱢᱮᱱᱟᱭ, ᱴᱷᱤᱠ ᱜᱮ᱾ ᱮᱱᱠᱷᱟᱱ ᱯᱩᱨᱟᱹ ᱡᱤᱞᱤᱧ ᱦᱚᱸ ᱱᱚᱰᱮ ᱦᱚᱸ ᱵᱟᱝ ᱚᱞ ᱫᱚᱦᱚ ᱠᱟᱛᱮᱫ, ᱚᱱᱟ ᱥᱚᱵ ᱦᱮᱰᱤᱝ ᱨᱮᱦᱚᱸ ᱩᱱᱟᱹᱝ ᱵᱟᱝ ᱡᱤᱞᱤᱧ ᱠᱟᱛᱮᱫ, ᱱᱚᱨᱢᱟᱞᱤ ᱤᱧ ᱱᱚᱰᱮ ᱯᱟᱹᱨᱤᱥ ᱥᱩᱢᱩᱝ ᱤᱧ ᱚᱞ ᱫᱟᱲᱮᱭᱟᱜᱼᱟ᱾ ᱱᱚᱜᱼᱚ ᱱᱚᱰᱮ ᱦᱚᱸ ᱚᱱᱠᱟ ᱜᱮ, ᱱᱚᱰᱮ ᱯᱟᱹᱨᱥᱤ ᱚᱞ, ᱥᱟᱱᱛᱟᱲᱤ ᱯᱟᱹᱨᱥᱤ ᱚᱞ ᱟᱠᱟᱱᱟ, ᱤᱧ ᱱᱚᱨᱢᱟᱞ ᱤᱧ ᱯᱟᱹᱨᱥᱤ ᱥᱩᱢᱩᱝ ᱫᱚᱦᱚᱧ ᱫᱚᱦᱚ ᱫᱟᱲᱮᱭᱟᱜᱼᱟ᱾ ᱡᱚᱠᱷᱚᱱ ᱜᱮ ᱱᱚᱣᱟ ᱫᱚ ᱢᱤᱫᱴᱟᱝ ᱥᱟᱱᱛᱟᱲ ᱵᱟᱵᱚᱫ ᱛᱮ ᱵᱩᱡᱷᱟᱹᱣᱮᱫᱼᱟᱭ, ᱮᱱᱠᱷᱟᱱ ᱥᱟᱱᱛᱟᱲ ᱠᱚᱣᱟᱜ ᱯᱟᱹᱨᱥᱤ ᱵᱟᱵᱚᱫ ᱛᱮᱜᱮ ᱱᱚᱣᱟ ᱦᱚᱸ ᱠᱟᱛᱷᱟ ᱢᱮᱱᱛᱮ ᱵᱩᱡᱷᱟᱹᱜᱼᱟ᱾ ᱮᱱᱠᱷᱟᱱ ᱱᱚᱣᱟ ᱥᱟᱱᱛᱟᱲᱤ ᱚᱞ ᱠᱟᱛᱮ ᱦᱚᱸ ᱩᱱᱟᱹᱝ ᱞᱟᱹᱠᱛᱤ ᱵᱟᱹᱱᱩᱜ ᱟᱹᱱᱤᱡ ᱥᱟᱱᱛᱟᱲᱤ ᱚᱞ ᱞᱟᱹᱜᱤᱫ ᱦᱚᱸ, ᱴᱷᱤᱠ ᱜᱮᱭᱟ᱾ ᱛᱚ ᱡᱟᱦᱟᱸ ᱜᱮ ᱟᱵᱚ ᱵᱚᱱ ᱚᱞᱮᱜᱼᱟ, ᱚᱱᱟ ᱠᱚ ᱡᱩᱫᱤ ᱚᱱᱟ ᱨᱤᱞᱮᱴᱮᱰ ᱠᱤᱪᱷᱩ ᱢᱟᱲᱟᱝ ᱨᱮ ᱚᱞ ᱟᱠᱟᱱᱟ, ᱮᱱᱠᱷᱟᱱ ᱚᱱᱟ ᱡᱟᱭᱜᱟ ᱨᱮᱜᱮ ᱟᱵᱚ ᱵᱚᱱ ᱥᱮᱞᱮᱫᱟ᱾ ᱮᱱᱠᱷᱟᱱ ᱱᱚᱣᱟ ᱥᱮᱠᱥᱚᱱ ᱨᱮᱱᱟᱝ ᱠᱟᱛᱷᱟ ᱜᱮ ᱱᱟᱣᱟ ᱢᱤᱫᱴᱟᱝ ᱟᱨᱴᱤᱠᱮᱞ ᱞᱮᱠᱟᱛᱮ ᱵᱟᱵᱚᱱ ᱵᱮᱱᱟᱣᱟ᱾ ᱤᱱᱟᱹ ᱫᱚ ᱡᱟᱦᱟᱸᱭ ᱯᱟᱲᱦᱟᱣᱟ, ᱩᱱᱤ ᱵᱟᱭ ᱦᱚᱭᱨᱟᱱᱚᱜᱼᱟ, ᱦᱟᱱᱟ ᱱᱚᱣᱟ ᱯᱮᱡᱽ ᱪᱟᱞᱟᱜ ᱵᱟᱝ ᱦᱩᱭᱟᱭᱟ, ᱢᱤᱫᱴᱟᱝ ᱯᱮᱡᱽ ᱠᱷᱚᱱᱟᱜ ᱜᱮ ᱡᱚᱛᱚ ᱡᱤᱱᱤᱥ ᱮ ᱧᱮᱞ ᱫᱟᱲᱮᱭᱟᱜᱼᱟ, ᱴᱷᱤᱠ ᱜᱮᱭᱟ᱾ ᱛᱚ ᱱᱚᱣᱟ ᱵᱷᱤᱰᱤᱭᱳ ᱫᱚ ᱱᱤᱱᱟᱹᱜ ᱜᱮᱵᱚᱱ ᱵᱟᱰᱟᱭᱟ᱾ ᱟᱨ ᱡᱟᱦᱟᱱᱟᱜ ᱠᱚ ᱮᱴᱠᱮᱴᱚᱬᱮ ᱠᱚᱵᱚᱱ ᱵᱩᱡᱷᱟᱹᱣᱮᱫ ᱠᱷᱟᱱ, ᱤᱢᱮᱞ ᱮᱰᱨᱮᱥ ᱨᱮ ᱤᱢᱮᱞ ᱯᱮ ᱟᱨ ᱯᱷᱮᱥᱵᱩᱠ ᱨᱮ ᱢᱮᱥᱮᱡᱽ ᱯᱮ, ᱟᱞᱮ ᱞᱮ ᱞᱟᱹᱭ ᱟᱯᱮᱭᱟ ᱟᱨ ᱞᱮ ᱜᱚᱲᱚ ᱟᱯᱮᱭᱟ᱾ ᱡᱚᱦᱟᱨ᱾